ᱵᱷᱟᱭ, ᱥᱟᱱᱟᱢ ᱠᱚ ᱥᱟᱹᱜᱩᱱ ᱥᱮᱛᱟᱜ᱾ ᱱᱤᱛᱚᱜ ᱟᱹᱞᱤᱧ ᱱᱚᱰᱮ ᱢᱟᱨᱠᱮᱴ ᱞᱤᱧ ᱚᱰᱚᱠ ᱟᱠᱟᱱᱟ᱾ ᱵᱟᱦᱟ ᱠᱚ ᱠᱤᱨᱤᱧ, ᱵᱟᱦᱟ ᱠᱚ ᱪᱮᱫ ᱞᱮᱠᱟ ᱱᱚᱰᱮ ᱵᱟᱦᱟ ᱠᱚ ᱚᱰᱚᱠ ᱟᱠᱟᱱᱟ, ᱱᱚᱰᱮᱱᱟᱜ ᱢᱟ ᱟᱞᱮᱭᱟᱜ ᱢᱟ ᱛᱟᱞᱮ ᱢᱤᱫᱴᱮᱱ ᱵᱟᱦᱟ ᱜᱮ ᱢᱟᱨᱠᱮᱴ, ᱱᱚᱛᱮ ᱢᱟ ᱵᱟᱦᱟ ᱟᱹᱰᱤ ᱥᱚᱠᱛᱚ ᱟᱹᱠᱷᱨᱤᱧᱚᱜᱼᱟ᱾ ᱟᱫᱚ ᱦᱟᱯᱮ ᱟᱹᱞᱤᱧ ᱦᱚᱸᱞᱤᱧ ᱠᱩᱞᱤᱭᱮᱫ ᱠᱚᱣᱟ ᱱᱟᱦᱟᱜ ᱪᱮᱫ ᱞᱮᱠᱟ ᱱᱚᱰᱮ ᱫᱟᱢ ᱱᱟᱦᱟᱜ, ᱟᱨ ᱞᱤᱧ ᱤᱫᱤᱭᱟ ᱱᱟᱦᱟᱜ᱾ এইটা দেখতে। କେତେ ମାଉସୀ ଏଇଟା? 60। ᱱᱚᱜᱼᱚ ᱱᱚᱣᱟ ᱦᱩᱭᱩᱜ ᱠᱟᱱᱟ 60 ᱴᱟᱠᱟ᱾ ᱱᱚᱜᱼᱚᱭ କମ୍ କର। ସବୁ ତ 50 କରିକି ଦେଉଛନ୍। ଗୋଟେ ନେଇଛୁ। ᱱᱚᱜᱼᱚ ᱱᱟ ᱞᱮ ᱠᱤᱨᱤᱧᱟ 50 ᱴᱟᱠᱟ᱾ ᱡᱮ ଏଇଟା ଭର୍ତ୍ତି କରିଦିଅ। ହଁ। ᱦᱳᱭ, ଦେଖାଇ ଦେଖାଇ ଘେନ ଭାଇ ପରା ଏଇଟା। କୋଉଠୁ ଆଣିଛ? ᱰᱚᱞᱤᱭᱟ ᱢᱚ᱾ ᱫᱮᱢ ᱯᱚᱠᱟ᱾ ᱢᱮᱛᱟᱞᱤᱧ ᱠᱟᱱᱟ ᱠᱚ, ᱧᱮᱞ ᱧᱮᱞ ᱠᱟᱛᱮ, ᱚᱱᱟ ᱫᱮᱠᱷᱟᱭ ᱫᱮᱠᱷᱟᱭ ᱠᱟᱛᱮ ᱠᱤᱨᱤᱧᱮᱜᱼᱟ ᱠᱚ, ᱢᱮᱛᱟᱞᱤᱧ ᱠᱟᱱᱟ᱾ ᱟᱫᱚᱞᱤᱧ ᱢᱮᱱᱟ, ᱦᱟᱯᱮ, ᱟᱯᱮ ᱦᱚᱸ ᱧᱮᱞ ᱧᱚᱜ ᱦᱚᱪᱚ ᱯᱮᱭᱟ, ᱪᱮᱫ ᱞᱮᱠᱟ ᱱᱚᱛᱮ ᱠᱚ ᱵᱟᱦᱟ ᱠᱚ ᱚᱰᱚᱠᱮᱜᱼᱟ, ᱦᱟᱱᱮ, ᱚᱱᱮ ᱚᱱᱠᱟ᱾ ᱦᱳᱭ᱾ ᱢᱤᱫᱴᱤᱡ ᱜᱮᱞᱤᱧ ᱠᱤᱨᱤᱧᱮᱜᱼᱟ, ᱟᱹᱞᱤᱧ ᱫᱚ ᱟᱹᱰᱤ ᱰᱷᱮᱨ ᱫᱚ ᱵᱟᱹᱞᱤᱧ ᱠᱤᱨᱤᱧᱮᱜᱼᱟ᱾ ᱦᱚᱸ, ᱢᱟ ᱛᱚᱵᱮ᱾